ᱫᱩᱥᱨᱟᱹ ᱧᱮᱯᱮᱞ ᱦᱩᱭᱩᱜ ᱠᱟᱱᱟ᱾ ᱠᱟᱛᱷᱟ ᱦᱩᱭᱱᱟ, ᱟᱯᱮ ᱠᱚᱣᱟᱜ ᱥᱟᱨᱦᱟᱣ ᱫᱟᱲᱮ ᱴᱷᱤᱠ ᱧᱚᱜ ᱵᱟᱝ ᱧᱟᱢᱚᱜ ᱠᱟᱱᱛᱮ ᱵᱷᱤᱰᱤᱭᱳ ᱵᱮᱱᱟᱣ ᱨᱮᱱᱟᱜ ᱠᱟᱹᱴᱤᱡ ᱤᱱᱴᱟᱨᱮᱥᱴ ᱠᱚᱦᱚᱸ ᱠᱚᱢᱡᱩᱨᱤ ᱪᱟᱵᱟᱭᱮᱱᱟ᱾ ᱚᱱᱟᱛᱮ ᱟᱯᱮ ᱠᱚᱴᱷᱮᱱᱤᱧ ᱱᱮᱦᱚᱨᱚᱜ ᱠᱟᱱᱟ, ᱱᱤᱭᱟᱹ ᱮᱯᱤᱥᱳᱰ ᱠᱷᱚᱱ ᱫᱚ ᱠᱟᱹᱴᱤᱡ ᱠᱚᱢᱮᱱᱴ ᱵᱟᱲᱟ ᱧᱚᱜ ᱛᱟᱵᱚᱱ ᱯᱮ ᱟᱨ ᱥᱟᱨᱦᱟᱣ ᱫᱟᱲᱮ ᱠᱚ ᱪᱟᱞ ᱵᱟᱲᱟ ᱧᱚᱜ ᱛᱟᱵᱚᱱ ᱯᱮ᱾ ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱟᱨ ᱤᱧᱟᱹᱜ ᱱᱚᱣᱟ ᱤᱭᱩᱴᱩᱵᱽ ᱪᱮᱱᱮᱞ ᱠᱷᱚᱱ ᱪᱮᱫ ᱠᱚᱯᱮ ᱥᱮᱪᱮᱫᱚᱜ ᱠᱟᱱᱟ, ᱪᱮᱫ ᱞᱮᱠᱟᱱᱟᱜ ᱠᱚ, ᱚᱱᱟ ᱠᱚᱦᱚᱸ ᱵᱟᱯᱮ ᱠᱚᱢᱮᱱᱴ ᱮᱫ ᱛᱟᱵᱚᱱᱟ᱾ ᱟᱨ ᱡᱟᱦᱟᱸ ᱛᱤᱱᱟᱹᱜ ᱜᱮ ᱱᱚᱣᱟ ᱤᱭᱩᱴᱩᱵᱽ ᱪᱮᱱᱮᱞ ᱨᱤᱧ ᱟᱲᱟᱜᱟ, ᱡᱷᱚᱛᱚ ᱜᱮᱭᱟᱱ ᱧᱟᱢᱚᱜ ᱞᱮᱠᱟᱱᱟᱜ ᱟᱨ ᱵᱩᱫᱽᱫᱷᱤ ᱫᱤᱥᱟᱹ ᱟᱨᱡᱟᱣ ᱞᱮᱠᱟᱱᱟᱜ ᱠᱟᱱᱟ, ᱥᱮᱪᱮᱫ ᱞᱮᱠᱟᱱᱟᱜ ᱠᱟᱱᱟ᱾ ᱟᱨ ᱡᱷᱚᱛᱚ ᱠᱚᱴᱷᱮᱱ ᱜᱮ ᱚᱱᱟᱛᱮᱧ ᱱᱮᱦᱚᱨᱚᱜ ᱠᱟᱱᱟ, ᱡᱷᱚᱛᱚ ᱠᱚ ᱦᱚᱲ ᱠᱚᱴᱷᱮᱱ ᱜᱮ ᱥᱮᱭᱟᱨ ᱛᱟᱵᱚᱱ ᱯᱮ᱾ ᱛᱚ ᱥᱚᱫᱟᱜᱚᱨ ᱠᱟᱛᱷᱟ ᱨᱮᱱᱟᱜ ᱢᱩᱪᱟᱹᱫ ᱮᱯᱤᱥᱳᱰ, ᱥᱚᱫᱟᱜᱚᱨ ᱴᱷᱮᱱ ᱢᱟᱨᱟᱝ ᱵᱩᱨᱩ ᱦᱩᱲᱩ ᱠᱚᱭᱮ ᱪᱟᱞᱟᱣ ᱞᱮᱱᱟ᱾ ᱦᱩᱲᱩ ᱵᱟᱭ ᱮᱢᱚᱜᱼᱟ ᱢᱮᱱᱛᱮ ᱢᱟᱨᱟᱝ ᱵᱩᱨᱩᱭ ᱟᱸᱡᱚᱢ ᱟᱫᱮᱭᱟ᱾ ᱤᱱᱟᱹ ᱯᱚᱨᱮ ᱫᱚ ᱱᱤᱨᱟᱥ ᱧᱚᱜ ᱠᱟᱛᱮ ᱨᱩᱣᱟᱹᱲ ᱦᱮᱡ ᱮᱱᱟᱭ ᱢᱟᱨᱟᱝ ᱵᱩᱨᱩ ᱢᱟᱹᱡᱷᱤ ᱵᱟᱵᱟ ᱴᱷᱮᱱ᱾ ᱟᱫᱚ ᱡᱚᱠᱷᱚᱱ ᱢᱟᱨᱟᱝ ᱵᱩᱨᱩᱭ ᱦᱮᱡ ᱮᱱᱟ ᱢᱟᱹᱡᱷᱤ ᱵᱟᱵᱟ ᱴᱷᱮᱱ, ᱢᱤᱫ ᱰᱚᱸᱰᱮᱠ ᱵᱟᱱᱟ ᱦᱚᱲ ᱠᱤᱱ ᱪᱩᱯᱪᱟᱯ ᱩᱛᱟᱹᱨ ᱮᱱᱟ᱾ ᱪᱩᱯᱪᱟᱯ ᱨᱮᱱᱟᱜ ᱢᱩᱠᱷᱭᱚ ᱠᱟᱨᱚᱱ ᱫᱚ ᱦᱩᱭᱩᱜ ᱠᱟᱱᱟ, ᱥᱚᱫᱟᱜᱚᱨ ᱦᱩᱲᱩ ᱮᱢᱚᱜ ᱮ ᱵᱟᱝᱟ ᱩᱛᱟᱹᱨ ᱠᱮᱜᱼᱟ᱾ ᱤᱱᱟᱹᱠᱷᱟᱱ ᱫᱚ ᱢᱟᱹᱡᱷᱤ ᱵᱟᱵᱟ ᱦᱚᱸ ᱠᱟᱹᱴᱤᱡ ᱫᱩᱠ ᱧᱚᱜ ᱮ ᱵᱩᱡᱷᱟᱹᱣ ᱠᱮᱜᱼᱟ᱾ ᱟᱨ ᱵᱟᱱᱟ ᱦᱚᱲ ᱜᱮ ᱡᱚᱠᱷᱚᱱ ᱫᱩᱠ ᱛᱮᱠᱤᱱ ᱫᱩᱲᱩᱵ ᱛᱷᱤᱨ ᱟᱠᱟᱱᱟ, ᱢᱤᱫ ᱰᱚᱸᱰᱮᱠ ᱪᱩᱯᱪᱟᱯ ᱦᱩᱭᱮᱱ ᱯᱚᱨᱮ, ᱟᱫᱚ ᱢᱟᱨᱟᱝ ᱵᱩᱨᱩ ᱢᱩᱞᱩᱡ ᱢᱩᱞᱩᱡ ᱮ ᱞᱟᱸᱫ ᱠᱟᱱᱟ᱾ ᱢᱩᱞᱩᱡ ᱢᱩᱞᱩᱡ ᱞᱟᱸᱫ ᱛᱮ ᱢᱟᱹᱡᱷᱤ ᱵᱟᱵᱟᱭ ᱢᱮᱱᱮᱫᱼᱟ, "ᱢᱟᱨᱟᱝ ᱵᱩᱨᱩ, ᱪᱮᱫ ᱵᱤᱱ ᱞᱟᱸᱫ ᱠᱟᱱᱟ?" ᱤᱱᱟᱹ ᱠᱷᱟᱱ ᱢᱟᱨᱟᱝ ᱵᱩᱨᱩᱭ ᱢᱮᱱᱮᱫᱼᱟ, "ᱥᱤᱫᱷᱟᱹ ᱠᱟᱹᱴᱩᱵ ᱛᱮ ᱜᱚᱛᱚᱢ ᱵᱟᱝ ᱩᱰᱩᱠ ᱞᱮᱱᱠᱷᱟᱱ ᱫᱚ ᱠᱟᱹᱴᱩᱵ ᱵᱟᱹᱲᱜᱩᱢ ᱠᱟᱛᱮ ᱜᱚᱛᱚᱢ ᱩᱰᱩᱠ ᱦᱩᱭᱩᱜ ᱜᱮᱭᱟ᱾" ᱟᱫᱚ ᱢᱮᱱᱮᱫᱼᱟ, "ᱱᱚᱣᱟ ᱠᱟᱛᱷᱟ ᱢᱟ ᱵᱟᱹᱧ ᱵᱩᱡᱷᱟᱹᱣ ᱞᱮᱫᱼᱟ᱾" ᱢᱮᱱᱮᱫᱼᱟ, "ᱦᱳ, ᱱᱚᱣᱟ ᱠᱟᱛᱷᱟᱢ ᱵᱩᱡᱷᱟᱹᱣ ᱠᱮᱫ ᱵᱟᱢ ᱵᱩᱡᱷᱟᱹᱣ ᱠᱮᱫ, ᱢᱟᱪᱷᱮ ᱞᱟᱹᱭᱟᱹᱧ ᱢᱮ, ᱟᱢᱤᱡ ᱩᱱᱤ ᱢᱟᱨᱟᱝ ᱦᱚᱯᱚᱱᱮᱢ ᱵᱟᱯᱞᱟᱭᱮᱭᱟ ᱥᱮ ᱵᱟᱝᱟ?" ᱟᱫᱚ ᱢᱟᱹᱡᱷᱤ ᱵᱟᱵᱟᱭ ᱢᱮᱱᱮᱫᱼᱟ, "ᱪᱮᱫᱟᱜ ᱵᱟᱝ? ᱵᱟᱯᱞᱟᱭᱮᱭᱟᱹᱧ, ᱵᱚᱭᱮᱥ ᱠᱚ ᱦᱩᱭᱮᱱ ᱛᱟᱭ ᱠᱷᱟᱱ ᱵᱟᱯᱞᱟᱭᱮᱭᱟᱹᱧ, ᱛᱚᱵᱮ ᱢᱟᱥᱮ ᱟᱹᱵᱤᱱ ᱜᱮ ᱵᱟᱦᱟ ᱠᱚ ᱪᱤᱭᱟᱹ ᱠᱚᱵᱤᱱ᱾" ᱟᱫᱚ ᱢᱟᱨᱟᱝ ᱵᱩᱨᱩᱭ ᱢᱮᱱᱮᱫᱼᱟ, "ᱵᱟᱦᱟ ᱪᱤᱭᱟᱹ ᱫᱚ ᱵᱟᱝ ᱯᱟᱲᱟᱜᱼᱟ, ᱤᱧ ᱫᱩᱧ ᱧᱮᱞ ᱦᱩᱭ ᱠᱟᱜᱼᱟ ᱵᱟᱦᱟ ᱠᱚᱫᱚ, ᱛᱚ ᱟᱹᱵᱤᱱ ᱜᱮ ᱪᱮᱫ ᱵᱤᱱ ᱢᱮᱱᱮᱫᱼᱟ?" ᱟᱫᱚ ᱢᱟᱹᱡᱷᱤ ᱵᱟᱵᱟᱭ ᱢᱮᱱ ᱠᱮᱜᱼᱟ, "ᱴᱷᱤᱠ ᱜᱮᱭᱟ, ᱵᱟᱦᱟ ᱵᱤᱱ ᱪᱤᱭᱟᱹ ᱟᱠᱟᱫ ᱠᱷᱟᱱ ᱫᱚ ᱛᱚᱵᱮ ᱵᱚᱱ ᱵᱟᱯᱞᱟᱭᱮᱭᱟ᱾" ᱚᱱᱠᱟ ᱨᱚᱯᱚᱲ ᱵᱟᱲᱟᱭᱮᱱ ᱛᱟᱭᱚᱢ ᱟᱫᱚ ᱢᱟᱹᱡᱷᱤ ᱵᱟᱵᱟᱭ ᱞᱟᱹᱭᱟᱭ ᱠᱟᱱᱟ ᱡᱮ ᱥᱚᱫᱟᱜᱚᱨ ᱦᱩᱲᱩ ᱮᱢᱚᱜ ᱜᱮᱥᱮ ᱵᱟᱝᱟ ᱠᱮᱜᱼᱟᱭ, ᱥᱚᱫᱟᱜᱚᱨ ᱦᱚᱯᱚᱱ ᱮᱨᱟ ᱢᱮᱱᱟᱭᱟ, ᱵᱚᱱ ᱵᱟᱯᱞᱟᱭᱟ ᱟᱢᱤᱡ ᱦᱚᱯᱚᱱ, ᱤᱱᱟᱹ ᱠᱷᱟᱱ ᱫᱚ ᱦᱩᱲᱩ ᱵᱚᱱ ᱧᱟᱢ ᱫᱟᱲᱮᱭᱟᱜᱼᱟ᱾ ᱪᱮᱫ ᱞᱮᱠᱟᱨᱮ? ᱟᱫᱚ ᱢᱟᱨᱟᱝ ᱵᱩᱨᱩᱭ ᱢᱮᱱᱮᱫᱼᱟ, "ᱪᱮᱫ ᱞᱮᱠᱟᱨᱮ ᱧᱟᱢᱚᱜᱼᱟ ᱵᱟᱝ ᱧᱟᱢᱚᱜᱼᱟ, ᱚᱱᱟ ᱫᱚ ᱱᱟᱦᱟᱜ ᱤᱧᱤᱧ ᱵᱩᱡᱷᱟᱹᱣᱟ, ᱢᱟᱲᱟᱝ ᱵᱟᱯᱞᱟ ᱵᱚᱱ ᱴᱷᱤᱠ ᱞᱮᱜᱮ᱾" ᱤᱱᱟᱹ ᱠᱷᱚᱱ ᱫᱩᱥᱨᱟᱹ ᱟᱫᱚ ᱨᱟᱭᱵᱟᱨ ᱞᱮᱠᱟᱛᱮ ᱨᱩᱣᱟᱹᱲᱮᱱᱟᱭ ᱥᱚᱫᱟᱜᱚᱨ ᱴᱷᱮᱱ, ᱩᱱᱤ ᱩᱥᱟᱹᱫ ᱥᱚᱫᱟᱜᱚᱨ ᱴᱷᱮᱱ, ᱡᱟᱦᱟᱸᱭ ᱮᱭᱟᱭ ᱫᱚᱨᱭᱟ ᱯᱟᱨᱚᱢ ᱨᱮ ᱛᱟᱦᱮᱸ ᱢᱮᱱᱟᱭᱟ, ᱩᱱᱤ ᱴᱷᱮᱱᱮ ᱨᱩᱣᱟᱹᱲᱮᱱᱟ᱾ ᱟᱫᱚ ᱟᱨᱦᱚᱸ ᱢᱟᱨᱟᱝ ᱵᱩᱨᱩᱭ ᱧᱮᱞ ᱠᱮᱫᱮ ᱠᱷᱟᱱ ᱟᱨᱦᱚᱸ ᱚᱱᱠᱟᱜᱮ ᱥᱟᱹᱜᱩᱱ ᱫᱟᱨᱟᱢ ᱥᱟᱶᱛᱮ ᱟᱡᱟᱜ ᱠᱟᱛᱷᱟ ᱠᱚ ᱠᱩᱞᱤ ᱵᱟᱲᱟ ᱠᱮᱫᱮᱭᱟ, ᱦᱤᱡᱩᱜ ᱨᱮᱱᱟᱜ ᱫᱤᱥ ᱦᱩᱫᱤᱥ ᱠᱚ ᱠᱩᱞᱤ ᱵᱟᱲᱟ ᱠᱟᱛᱮ ᱟᱫᱚ ᱠᱟᱛᱷᱟᱭ ᱮᱦᱚᱵ ᱠᱮᱜᱼᱟ ᱥᱚᱫᱟᱜᱚᱨ, "ᱢᱟᱨᱟᱝ ᱵᱩᱨᱩ, ᱢᱟ ᱞᱟᱹᱭ ᱵᱤᱱ, ᱚᱠᱟ ᱛᱮᱵᱤᱱ ᱦᱮᱡ ᱮᱱᱟ?" ᱟᱫᱚ ᱢᱟᱨᱟᱝ ᱵᱩᱨᱩᱭ ᱢᱮᱱ ᱠᱮᱜᱼᱟ, "ᱥᱚᱫᱟᱜᱚᱨ, ᱟᱹᱵᱤᱱᱤᱡ ᱦᱚᱯᱚᱱ ᱮᱨᱟ ᱢᱮᱱᱟᱭ ᱫᱚ, ᱟᱫᱚ ᱩᱱᱤ ᱵᱟᱠᱷᱨᱟ ᱜᱮ ᱦᱩᱱᱟᱹᱝ ᱡᱟᱶᱟᱭᱤᱧ ᱧᱮᱞ ᱟᱠᱟᱫᱮᱭᱟ, ᱨᱮᱵᱮᱱ ᱠᱷᱟᱱ ᱫᱚ ᱦᱩᱱᱟᱹᱝ ᱵᱟᱯᱞᱟᱜ ᱟᱵᱚᱱ᱾" ᱟᱫᱚ ᱚᱱᱠᱟ ᱨᱚᱯᱚᱲ ᱵᱟᱲᱟ ᱵᱷᱤᱛᱤᱨ ᱨᱮ ᱟᱫᱚ ᱢᱟᱨᱟᱝ ᱵᱩᱨᱩ ᱥᱚᱫᱟᱜᱚᱨ ᱫᱚᱭ ᱨᱮᱵᱮᱱ ᱦᱚᱪᱚ ᱠᱮᱫᱮᱭᱟ᱾ ᱨᱮᱵᱮᱱ ᱦᱚᱪᱚ ᱠᱮᱫᱮ ᱠᱷᱟᱱ ᱢᱟᱹᱡᱷᱤ ᱵᱟᱵᱟ ᱴᱷᱮᱱᱮ ᱨᱩᱣᱟᱹᱲᱮᱱᱟ, ᱵᱟᱯᱞᱟ ᱫᱤᱱ ᱠᱚ ᱱᱮᱰᱟ ᱜᱚᱸᱰᱟᱭᱮᱱᱟ᱾ ᱪᱮᱫ ᱞᱮᱠᱟ ᱟᱵᱚ ᱱᱤᱛᱚᱜ ᱵᱚᱱ ᱥᱟᱨ ᱥᱟᱹᱜᱩᱱᱮᱜᱼᱟ, ᱚᱱᱠᱟ ᱜᱮ ᱥᱟᱨ ᱥᱟᱹᱜᱩᱱ ᱦᱩᱭᱱᱟ, ᱠᱩᱲᱤ ᱠᱚᱲᱟ ᱧᱮᱯᱮᱞ ᱦᱩᱭᱱᱟ ᱯᱟᱞᱮ, ᱟᱨ ᱥᱟᱨ ᱥᱟᱹᱜᱩᱱ ᱠᱚᱦᱚᱸ ᱦᱩᱭᱱᱟ, ᱟᱨ ᱦᱩᱲᱩ ᱥᱚᱝ ᱠᱚᱦᱚᱸ ᱦᱩᱭᱱᱟ, ᱜᱤᱨᱟᱹ ᱛᱚᱞ ᱠᱚ ᱦᱩᱭᱱᱟ, ᱱᱚᱣᱟ ᱫᱷᱩᱵᱤ ᱫᱷᱟᱹᱣᱲᱤ ᱟᱫᱽᱣᱟ ᱪᱟᱣᱞᱮ ᱜᱤᱨᱟᱹ ᱜᱟᱸᱴ ᱦᱚᱸ ᱡᱷᱚᱛᱚ ᱯᱮᱲᱟ ᱠᱚᱴᱷᱮᱱ ᱠᱚ ᱥᱮᱴᱮᱨ ᱠᱮᱜᱼᱟ᱾ ᱟᱨ ᱵᱟᱯᱞᱟ ᱦᱩᱭᱱᱟ᱾ ᱟᱫᱚ ᱵᱟᱯᱞᱟᱜ ᱡᱚᱦᱚᱜ ᱠᱟᱛᱷᱟ ᱫᱚ ᱱᱚᱝᱠᱟᱭᱮᱱᱟ, ᱜᱚᱲᱵᱚᱲᱮᱱᱟ ᱪᱮᱫ ᱞᱮᱠᱟᱨᱮ? ᱛᱤᱱ ᱡᱚᱦᱚᱜ ᱥᱚᱫᱟᱜᱚᱨ ᱦᱚᱯᱚᱱ ᱮᱨᱟᱭ ᱵᱤᱫᱟᱹᱭᱮ ᱠᱟᱱᱟ ᱚᱲᱟᱜ ᱠᱷᱚᱱ, ᱩᱱ ᱡᱚᱦᱚᱜ ᱟᱫᱚ ᱢᱟᱨᱟᱝ ᱵᱩᱨᱩᱭ ᱢᱮᱱᱮᱜᱼᱟ, "ᱥᱚᱫᱟᱜᱚᱨ, ᱟᱢᱤᱡ ᱦᱚᱯᱚᱱ ᱮᱨᱟ ᱢᱟ ᱱᱚᱰᱮ ᱢᱟ ᱦᱩᱲᱩ ᱪᱟᱣᱞᱮ ᱮᱱᱛᱮᱱ ᱫᱟᱠᱟ ᱡᱚᱢ ᱯᱟᱹᱨᱠᱟᱹᱣᱤᱡ, ᱟᱨ ᱚᱸᱰᱮ ᱢᱟ ᱠᱟᱛᱷᱟᱱ ᱫᱟᱠᱟ ᱢᱟ ᱵᱟᱹᱱᱩᱜ ᱛᱟᱠᱚᱣᱟ, ᱩᱱᱠᱩ ᱢᱟ ᱤᱲᱤ ᱮᱨᱵᱟ, ᱜᱩᱸᱫᱽᱞᱤ ᱠᱚ, ᱡᱟᱱᱦᱮ ᱠᱚ, ᱥᱟᱢᱟ ᱠᱚ, ᱱᱚᱣᱟ ᱠᱚᱠᱚ ᱪᱟᱥᱮᱜᱼᱟ᱾ ᱟᱢᱤᱡ ᱦᱚᱯᱚᱱ ᱮᱨᱟ ᱢᱟ ᱛᱟᱦᱞᱮ ᱱᱚᱣᱟ ᱠᱚᱭ ᱡᱚᱢ ᱫᱟᱲᱮᱭᱟᱜᱼᱟ ᱥᱮ ᱵᱟᱝᱟ? ᱟᱫᱚ ᱯᱟᱨᱪᱟᱵ ᱞᱮᱠᱟᱛᱮ ᱟᱢᱤᱡ ᱦᱚᱯᱚᱱ ᱮᱨᱟ ᱜᱮ ᱯᱮ ᱟᱸᱡᱽᱞᱮ ᱦᱩᱲᱩ ᱮᱢᱟᱭ ᱢᱮ᱾" ᱟᱫᱚ ᱤᱱᱟᱹ ᱠᱷᱟᱱ ᱥᱚᱫᱟᱜᱚᱨᱮ ᱩᱭᱦᱟᱹᱨ ᱵᱟᱲᱟ ᱠᱮᱜᱼᱟ, ᱢᱮᱱᱮᱜᱼᱟ, "ᱦᱳᱭ, ᱥᱟᱹᱨᱤ ᱠᱟᱛᱷᱟ, ᱩᱱᱠᱩ ᱢᱮᱱᱟᱜ ᱛᱟᱠᱚ ᱵᱟᱹᱱᱩᱜ ᱛᱟᱠᱚ, ᱯᱮ ᱟᱸᱡᱽᱞᱮ ᱦᱩᱲᱩ ᱛᱮᱫᱚ ᱱᱟᱦᱟᱜ ᱪᱤᱠᱟᱹ ᱜᱚᱫ ᱮᱱᱟ? ᱯᱮ ᱟᱸᱡᱽᱞᱮ ᱦᱩᱲᱩ ᱫᱚᱧ ᱮᱢᱟᱭᱟ᱾" ᱟᱫᱚ ᱛᱤᱱ ᱡᱚᱦᱚᱜ ᱠᱚ ᱵᱤᱫᱟᱹᱭ ᱠᱟᱱᱟ, ᱟᱫᱚ ᱩᱱ ᱡᱚᱦᱚᱜ ᱥᱚᱫᱟᱜᱚᱨ ᱦᱚᱯᱚᱱ ᱮᱨᱟ ᱯᱮ ᱟᱸᱡᱽᱞᱮ ᱦᱩᱲᱩ ᱠᱚ ᱟᱸᱡᱽᱞᱮ ᱦᱚᱪᱚ ᱠᱮᱫᱮᱭᱟ᱾ ᱟᱨ ᱱᱚᱣᱟ ᱥᱮᱨᱮᱧ ᱦᱚᱸ ᱱᱚᱣᱟ ᱛᱟᱦᱮᱸᱭᱮᱱᱟ, ᱥᱚᱫᱟᱜᱚᱨ ᱵᱤᱴᱤ ᱠᱤ ᱰᱚᱢ ᱦᱟᱹᱰᱤᱨ ᱵᱮᱴᱟ, ᱯᱟᱞᱮ ᱥᱚᱫᱟᱜᱚᱨ ᱦᱚᱯᱚᱱ ᱮᱨᱟ ᱠᱷᱟᱹᱛᱤᱨ ᱜᱮ ᱱᱟᱦᱟᱜ ᱥᱚᱫᱟᱜᱚᱨ ᱵᱤᱴᱤ ᱫᱚ ᱢᱮᱱᱮᱱᱟ᱾ ᱟᱨ ᱠᱚᱲᱟ ᱯᱟᱥᱴᱟ ᱨᱮᱱ ᱦᱚᱸᱠᱚ ᱥᱮᱨᱮᱧ ᱠᱷᱟᱱ ᱫᱚ ᱥᱚᱫᱟᱜᱚᱨ ᱵᱮᱴᱟ ᱠᱤ ᱰᱚᱢ ᱦᱟᱹᱰᱤᱨ ᱵᱤᱴᱤ, ᱱᱚᱝᱠᱟ ᱠᱚ ᱥᱮᱨᱮᱧᱟ᱾ ᱯᱟᱞᱮ ᱩᱥᱟᱹᱫ ᱥᱚᱫᱟᱜᱚᱨ ᱦᱚᱯᱚᱱ ᱮᱨᱟ ᱛᱩᱞᱩᱡ ᱵᱟᱯᱞᱟ ᱦᱩᱭᱮᱱ ᱠᱷᱟᱹᱛᱤᱨ ᱜᱮ ᱱᱚᱣᱟ ᱥᱚᱫᱟᱜᱚᱨ ᱵᱤᱴᱤ ᱵᱟ ᱥᱚᱫᱟᱜᱚᱨ ᱵᱮᱴᱟ ᱫᱚ ᱦᱩᱭ ᱠᱟᱱᱟ᱾ ᱟᱨ ᱱᱚᱜᱼᱚ ᱱᱚᱰᱮ ᱠᱷᱚᱱ ᱜᱮ ᱯᱮ ᱟᱸᱡᱽᱞᱮ ᱦᱩᱲᱩ ᱮᱢᱚᱜ ᱨᱮᱱᱟᱜ ᱥᱤᱨᱡᱚᱱ ᱠᱟᱛᱷᱟ ᱫᱚ ᱱᱚᱣᱟ ᱠᱟᱹᱦᱱᱤ ᱠᱷᱚᱱ ᱵᱟᱰᱟᱭᱚᱜᱼᱟ, ᱱᱚᱣᱟ ᱩᱥᱟᱹᱫ ᱥᱚᱫᱟᱜᱚᱨ ᱠᱟᱛᱷᱟ ᱠᱷᱚᱱ᱾ ᱛᱚᱵᱮ ᱵᱚᱭᱦᱟ ᱠᱚ, ᱱᱚᱣᱟ ᱠᱟᱹᱦᱱᱤ ᱯᱩᱨᱟᱹᱣᱮᱱᱟ᱾ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱵᱚᱱ ᱯᱮ᱾ ᱟᱨ ᱵᱮᱥ ᱯᱮ ᱵᱩᱡᱷᱟᱹᱣᱮᱫ ᱠᱷᱟᱱ ᱟᱨ ᱥᱮᱭᱟᱨ ᱛᱟᱵᱚᱱ ᱯᱮ᱾ ᱪᱮᱫᱟᱜ ᱥᱮ ᱤᱧ ᱡᱟᱦᱟᱸ ᱛᱤᱱᱟᱹᱜ ᱵᱷᱤᱰᱤᱭᱳᱧ ᱟᱲᱟᱜᱮᱜᱼᱟ, ᱡᱷᱚᱛᱚ ᱠᱚ ᱜᱮᱭᱟᱱ ᱧᱟᱢᱚᱜ ᱞᱮᱠᱟᱱᱟᱜ ᱟᱨ ᱥᱮᱪᱮᱫᱚᱜ ᱞᱮᱠᱟᱱᱟᱜ ᱠᱟᱱᱟ, ᱵᱩᱫᱽᱫᱷᱤ ᱫᱤᱥᱟᱹ ᱧᱟᱢᱚᱜ ᱞᱮᱠᱟᱱᱟᱜ ᱠᱟᱱᱟ᱾ ᱛᱚ ᱡᱟᱹᱥᱛᱤ ᱠᱷᱚᱱ ᱡᱟᱹᱥᱛᱤ ᱯᱮ ᱥᱮᱭᱟᱨ ᱞᱮᱠᱷᱟᱱ ᱦᱚᱸ ᱤᱧ ᱡᱟᱦᱟᱸ ᱛᱤᱱᱟᱹᱜ ᱱᱚᱣᱟ ᱠᱚ ᱛᱩᱢᱟᱹᱞ ᱡᱟᱣᱨᱟ ᱠᱟᱛᱮ ᱟᱯᱮ ᱠᱚᱴᱷᱮᱱᱤᱧ ᱥᱚᱫᱚᱨᱮᱜᱼᱟ, ᱱᱚᱣᱟ ᱥᱨᱚᱢᱚ ᱵᱟᱝ ᱱᱚᱣᱟ ᱮᱱᱛᱮᱱ ᱠᱷᱟᱴᱟᱣ, ᱱᱚᱣᱟᱴᱟᱜ ᱠᱟᱹᱴᱤᱡ ᱤᱧ ᱦᱚᱸ ᱦᱟᱹᱞᱠᱟᱹ ᱧᱚᱜ ᱤᱧ ᱵᱩᱡᱷᱟᱹᱣᱟ᱾ ᱟᱨ ᱛᱮᱦᱮᱧᱟᱜ ᱜᱮᱭᱟᱱ ᱞᱮᱠᱟ ᱛᱮᱫᱚᱧ ᱢᱮᱱᱮᱫᱼᱟ, ᱛᱤᱱ ᱡᱚᱦᱚᱜ ᱢᱟᱹᱱᱢᱤᱭᱟᱜ ᱵᱩᱫᱽᱫᱷᱤ ᱱᱟᱥᱚᱜᱼᱟ, ᱩᱱ ᱡᱚᱦᱚᱜ ᱫᱚ ᱵᱟᱹᱭᱨᱤ ᱠᱚᱦᱚᱸ ᱯᱮᱲᱟ ᱞᱮᱠᱟᱭ ᱵᱩᱡᱷᱟᱹᱣ ᱠᱚᱣᱟ᱾ ᱚᱱᱟᱛᱮ 100 ᱠᱟᱹᱨᱩᱲ ᱨᱳᱜᱟ ᱦᱚᱲᱟᱜ ᱜᱚᱲᱚ ᱥᱚᱯᱚᱦᱚᱫ ᱧᱟᱢᱚᱜ ᱨᱮᱦᱚᱸ, ᱛᱟᱹᱨᱩᱵ ᱥᱟᱞᱟᱜ ᱫᱚ ᱛᱤᱥ ᱦᱚᱸ ᱟᱞᱚᱢ ᱛᱟᱯᱟᱢᱟ᱾ ᱛᱚᱵᱮ ᱵᱚᱭᱦᱟ ᱠᱚ, ᱛᱚ ᱛᱮᱦᱮᱧᱟᱜ ᱮᱯᱤᱥᱳᱰ ᱫᱚ ᱱᱚᱣᱟ ᱥᱚᱫᱟᱜᱚᱨ ᱠᱟᱛᱷᱟ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱡᱚᱛᱚ ᱠᱚᱜᱮ᱾